ᱦᱚᱸ ᱞᱟᱸᱫᱩᱲ ᱮᱱᱟ ᱨᱮ᱾ ᱠᱚᱧᱮ ᱯᱤᱸᱰᱟᱹ ᱨᱮ ᱫᱩᱲᱩᱵ ᱫᱩᱲᱩᱵ, ᱠᱚᱧᱮ ᱯᱤᱸᱰᱟᱹ ᱦᱚᱸ ᱫᱷᱟᱥᱟᱣ ᱮᱱᱟ ᱨᱮ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱜᱮ᱾ ᱥᱤᱫᱷᱟᱹ ᱱᱤᱛᱚᱜ ᱱᱚᱝᱠᱟ ᱜᱮ ᱢᱮᱱᱟᱜ ᱵᱚᱱ ᱛᱟᱦᱮᱱ, ᱡᱟᱦᱟᱸ ᱨᱮ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮ ᱠᱷᱩᱜᱽᱲᱟᱹ ᱟᱹᱰᱤ ᱨᱮ ᱥᱤᱫᱷᱟᱹ ᱥᱮᱴᱮᱨ ᱢᱮᱱᱟᱜ ᱵᱚᱱ ᱛᱟᱦᱮᱱ᱾ ᱟᱨ ᱚᱱᱠᱟ ᱜᱮ ᱢᱤᱫ ᱜᱚᱢᱠᱮ ᱟᱵᱚ ᱥᱟᱞᱟᱜ ᱥᱤᱫᱷᱟᱹ ᱢᱮᱱᱟᱜ ᱠᱤᱱᱟ᱾ ᱩᱱᱠᱤᱱᱟᱜ ᱢᱚᱪᱟ ᱠᱷᱚᱱ ᱠᱷᱟᱴᱚ ᱠᱟᱛᱷᱟ ᱵᱚᱱ ᱵᱟᱲᱟᱭᱟ᱾ ᱥᱚᱨᱦᱟᱭ ᱯᱟᱨᱟᱵᱽ ᱢᱮᱱᱫᱚ ᱦᱟᱹᱛᱤ ᱞᱮᱠᱟᱱ ᱥᱚᱨᱦᱟᱭ ᱯᱟᱨᱟᱵᱽ ᱵᱚᱱ ᱢᱮᱱᱟ᱾ ᱥᱚᱨᱦᱟᱭ ᱪᱮᱫᱟᱜ ᱵᱚᱱ ᱯᱟᱨᱟᱵᱚᱜᱼᱟ, ᱱᱚᱣᱟ ᱠᱚ ᱤᱫᱤ ᱠᱟᱛᱮ ᱥᱟᱱᱛᱟᱲ ᱥᱟᱶᱛᱟ ᱨᱮ ᱛᱤᱥ ᱠᱷᱚᱱ ᱪᱟᱹᱞᱩ ᱢᱮᱱᱟᱜᱼᱟ, ᱛᱤᱥ ᱠᱷᱚᱱ ᱪᱚᱞᱚᱱ ᱢᱮᱱᱟᱜᱼᱟ, ᱱᱚᱣᱟ ᱨᱮᱱᱟᱜ ᱱᱟᱜᱟᱢ ᱤᱫᱤ ᱠᱟᱛᱮ ᱟᱹᱰᱤ ᱜᱟᱹᱦᱤᱨ ᱵᱚᱱ ᱵᱟᱲᱟᱭᱟ᱾ ᱥᱤᱫᱷᱟᱹ ᱜᱚᱢᱠᱮ ᱢᱮᱱᱟᱜ ᱠᱤᱱᱟ᱾ ᱜᱚᱢᱠᱮ, ᱠᱷᱟᱴᱚ ᱫᱷᱟᱨᱟ ᱟᱹᱵᱤᱱᱟᱜ ᱩᱯᱨᱩᱢ ᱵᱤᱱ ᱞᱟᱹᱭᱟ᱾ ᱜᱚᱢᱠᱮ, ᱤᱧ ᱫᱚ ᱥᱟᱱᱟᱢ ᱠᱚ ᱡᱚᱦᱟᱨ᱾ ᱤᱧ ᱫᱚ ᱥᱩᱱᱟᱹᱨᱟᱢ ᱵᱮᱥᱨᱟ, ᱟᱹᱛᱩ ᱫᱚ ᱦᱟᱸᱜ ᱯᱟᱴᱯᱩᱨ, ᱵᱷᱚᱸᱡᱽ ᱳᱰᱤᱥᱟ, ᱵᱟᱵᱚᱱ ᱜᱷᱟᱹᱴᱤ᱾ ᱟᱫᱚ ᱥᱚᱨᱦᱟᱭ ᱫᱚ ᱱᱟᱦᱟᱜ ᱥᱤᱨᱟᱹᱜᱟᱹᱭᱟᱜ ᱯᱟᱨᱟᱵᱽ ᱜᱮ ᱥᱚᱨᱦᱟᱭ ᱯᱟᱨᱟᱵᱽ ᱫᱚ᱾ ᱥᱤᱨᱟᱹᱜᱟᱹᱭ ᱟᱵᱚ ᱫᱚ ᱦᱩᱲᱩ ᱫᱤᱯᱤᱞ ᱠᱟᱛᱮ ᱟᱹᱜᱩᱣᱟᱫ ᱵᱚᱱ ᱛᱟᱦᱮᱱᱟ, ᱚᱱᱟ ᱨᱮᱜᱮ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱵᱚᱱ ᱛᱚᱞᱮᱫ᱾ ᱟᱫᱚ ᱥᱤᱨᱟᱹᱜᱟᱹᱭ ᱫᱚ ᱱᱟᱦᱟᱜ ᱞᱤᱴᱟᱹ ᱴᱷᱟᱹᱠᱩᱨ ᱜᱮ ᱟᱹᱜᱩ ᱞᱮᱫᱮᱭᱟᱭ ᱢᱟᱹᱱᱢᱤ ᱟᱹᱥᱩᱞ ᱞᱟᱹᱜᱤᱫ᱾ ᱡᱚᱠᱷᱚᱱ ᱯᱤᱞᱪᱩ ᱵᱮᱴᱟ ᱯᱤᱞᱪᱩ ᱵᱤᱴᱤ ᱛᱟᱹᱠᱤᱱ ᱠᱤᱱ ᱫᱷᱟᱹᱨᱛᱤ ᱯᱩᱨᱤ ᱨᱮᱠᱤᱱ ᱦᱮᱡ ᱞᱮᱱ ᱛᱟᱦᱮᱸᱫ, ᱩᱱᱠᱤᱱ ᱡᱚᱢ ᱧᱟᱢ ᱟᱹᱠᱤᱱ ᱞᱟᱹᱜᱤᱫ ᱜᱮ ᱥᱤᱨᱡᱚᱱ ᱴᱷᱟᱹᱠᱩᱨ ᱢᱟᱨᱟᱝ ᱵᱩᱨᱩ ᱞᱤᱴᱟᱹᱭ ᱢᱮᱛᱟᱫ ᱫᱮᱭᱟ, "ᱟᱢ ᱥᱤᱨᱟᱹᱜᱟᱹᱭ ᱴᱷᱮᱱ ᱪᱟᱞᱟᱜ ᱢᱮ, ᱩᱱᱤ ᱫᱚ ᱦᱤᱦᱤᱲᱤ ᱨᱮ ᱢᱮᱱᱟᱭᱟ ᱟᱨ ᱩᱱᱤ ᱜᱮ ᱱᱩᱠᱤᱱ ᱫᱚ ᱢᱟᱹᱱᱢᱤ ᱡᱚᱢᱮ ᱧᱟᱢ ᱟᱹᱠᱤᱱᱟ᱾" ᱟᱫᱚ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱡᱚᱠᱷᱚᱱ ᱦᱟᱸᱜ ᱞᱤᱴᱟᱹ ᱴᱷᱟᱹᱠᱩᱨ ᱥᱤᱨᱟᱹᱜᱟᱹᱭ ᱴᱷᱮᱱᱮ ᱪᱟᱞᱟᱣ ᱞᱮᱱᱟ, ᱥᱤᱨᱟᱹᱜᱟᱹᱭ ᱦᱚᱸᱭ ᱦᱚᱨᱮ ᱢᱮᱱ ᱞᱮᱫᱟ ᱡᱮ, "ᱱᱩᱠᱤᱱ ᱢᱟᱹᱱᱢᱤ ᱟᱢᱜᱮ ᱡᱚᱢ ᱫᱚᱢ ᱧᱟᱢ ᱟᱹᱠᱤᱱᱟ, ᱱᱚᱣᱟ ᱫᱚ ᱥᱤᱨᱡᱚᱱ ᱴᱷᱟᱹᱠᱩᱨ ᱢᱟᱨᱟᱝ ᱵᱩᱨᱩᱭ ᱢᱮᱱ ᱟᱠᱟᱫᱟ᱾" ᱟᱫᱚ ᱥᱤᱨᱟᱹᱜᱟᱹᱭ ᱫᱚ ᱱᱟᱦᱟᱜ ᱡᱟᱦᱟᱸᱭ ᱫᱚ ᱵᱟᱝᱟ, ᱥᱤᱨᱡᱚᱱᱤᱭᱟᱹ ᱟᱭᱳ ᱜᱮ ᱱᱚᱣᱟ ᱢᱚᱧᱪᱚᱯᱩᱨᱤ ᱨᱮᱫᱚ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱜᱮ ᱥᱤᱨᱟᱹᱜᱟᱹᱭ ᱨᱩᱯ ᱨᱮ ᱡᱟᱱᱟᱢ ᱞᱮᱱᱟᱭ᱾ ᱡᱟᱦᱟᱸᱭ ᱪᱮ ᱵᱚᱦᱚᱜ ᱥᱮᱫ ᱫᱚ ᱟᱵᱚ ᱢᱟᱹᱱᱢᱤ ᱨᱩᱯ ᱜᱮ ᱛᱟᱦᱮᱸ ᱠᱟᱱᱟ, ᱦᱚᱲᱢᱚ ᱥᱮᱫ ᱫᱚ ᱜᱟᱹᱭ ᱨᱩᱯ ᱛᱟᱦᱮᱸ ᱠᱟᱱᱟ᱾ ᱩᱱᱤ ᱜᱮ ᱱᱟᱦᱟᱜ ᱥᱤᱨᱟᱹᱜᱟᱹᱭ᱾ ᱟᱫᱚ ᱡᱚᱠᱷᱚᱱᱮ ᱟᱹᱜᱩ ᱠᱮᱫᱮᱭᱟ ᱢᱟᱹᱱᱢᱤ ᱟᱹᱥᱩᱞ ᱞᱟᱹᱜᱤᱫ, ᱩᱱ ᱡᱚᱦᱚᱜ ᱩᱱᱤ ᱥᱤᱨᱟᱹᱜᱟᱹᱭᱮ ᱢᱮᱱ ᱞᱮᱫᱼᱟ, "ᱤᱧ ᱫᱚ ᱢᱟᱹᱱᱢᱤ ᱟᱹᱥᱩᱞᱤᱧ ᱪᱟᱞᱟᱜ ᱠᱟᱱ ᱨᱮᱦᱚᱸ, ᱮᱠᱮᱱ ᱢᱤᱫ ᱥᱮᱨᱢᱟ ᱨᱮ ᱢᱤᱫ ᱫᱷᱟᱣ ᱟᱞᱮ ᱟᱹᱛᱩ ᱫᱤᱥᱚᱢ ᱫᱚᱧ ᱞᱮᱵᱮᱫ ᱨᱩᱣᱟᱹᱲ ᱜᱮᱭᱟ, ᱤᱧ ᱫᱚᱢ ᱞᱮᱵᱮᱫ ᱨᱩᱣᱟᱹᱲ ᱦᱚᱪᱚᱭᱤᱧ ᱜᱮᱭᱟ᱾" ᱟᱫᱚ ᱞᱤᱴᱟᱹ ᱴᱷᱟᱹᱠᱩᱨ ᱜᱮᱥᱮ ᱤᱫᱤ ᱞᱮᱫᱮ ᱛᱟᱦᱮᱸᱫ ᱦᱤᱦᱤᱲᱤ ᱛᱮ᱾ ᱤᱠᱷᱟᱹᱱ ᱱᱤᱛᱚᱜ ᱢᱟ ᱵᱟᱵᱚᱱ ᱵᱟᱲᱟᱭᱟ ᱡᱮ ᱥᱤᱨᱟᱹᱜᱟᱹᱭᱟᱜ ᱯᱟᱨᱟᱵᱽ ᱥᱚᱨᱦᱟᱭ ᱯᱟᱨᱟᱵᱽ ᱵᱚᱱ ᱢᱟᱱᱟᱣᱮᱫᱼᱟ, ᱦᱤᱦᱤᱲᱤ ᱫᱚ ᱚᱠᱟᱨᱮ ᱢᱮᱱᱛᱮ ᱵᱟᱵᱚᱱ ᱵᱟᱲᱟᱭᱟ᱾ ᱤᱠᱷᱟᱹᱱ ᱵᱚᱱ ᱵᱟᱲᱟᱭᱟ ᱢᱟᱲᱟᱝ ᱯᱤᱲᱦᱤ ᱨᱮᱫᱚ ᱵᱚᱸᱜᱟ ᱵᱩᱨᱩ ᱠᱚ ᱡᱟᱱᱟᱢ ᱞᱮᱱᱟ, ᱦᱤᱦᱤᱲᱤ ᱨᱮᱫᱚ ᱚᱵᱚᱞᱟ ᱡᱤᱣᱤ ᱡᱤᱵᱚᱱ ᱠᱚ ᱡᱟᱱᱟᱢ ᱞᱮᱱᱟ, ᱟᱨ ᱯᱤᱯᱤᱲᱤ ᱨᱮ ᱮᱱᱟᱝ ᱟᱵᱚ ᱢᱟᱹᱱᱢᱤ ᱫᱚᱵᱚᱱ ᱡᱟᱱᱟᱢ ᱟᱠᱟᱱᱟ᱾ ᱟᱫᱚ ᱚᱱᱟ ᱨᱮᱜᱮ ᱥᱤᱨᱟᱹ ᱨᱮᱭᱟᱜ ᱯᱟᱨᱟᱵᱽ, ᱥᱚᱨᱦᱟᱭ ᱯᱟᱨᱟᱵᱽ ᱵᱚᱱ ᱢᱟᱱᱟᱣᱮᱫᱼᱟ᱾ ᱤᱠᱷᱟᱹᱱ ᱦᱤᱦᱤᱲᱤ ᱵᱟᱝ ᱵᱚᱱ ᱧᱮᱞ ᱟᱠᱟᱫ ᱨᱮᱦᱚᱸ, ᱡᱟᱦᱟᱸ ᱨᱮ ᱜᱚᱴ ᱵᱚᱱ ᱵᱚᱸᱜᱟᱭᱮᱫᱼᱟ, ᱚᱸᱰᱮ ᱜᱮ ᱵᱤᱞᱤ ᱫᱚᱦᱚ ᱠᱟᱛᱮ ᱦᱤᱦᱤᱲᱤ ᱢᱮᱱᱛᱮ ᱵᱚᱱ ᱵᱮᱱᱟᱣᱟ᱾ ᱪᱮᱫᱟᱜ ᱪᱮ ᱵᱤᱞᱤ ᱨᱮᱫᱚ ᱡᱤᱣᱤ ᱡᱤᱵᱚᱱ ᱢᱮᱱᱟᱜᱼᱟ, ᱟᱨ ᱩᱱᱤ ᱫᱚ ᱚᱵᱚᱞᱟ ᱜᱮ᱾ ᱟᱨ ᱚᱵᱚᱞᱟ ᱡᱤᱣᱤ ᱡᱤᱵᱚᱱ ᱜᱮ ᱦᱤᱦᱤᱲᱤ ᱫᱚᱠᱚ ᱜᱚᱴᱚᱜ ᱠᱟᱱ ᱛᱟᱦᱮᱸᱫ᱾ ᱟᱫᱚ ᱚᱱᱟ ᱠᱷᱟᱹᱛᱤᱨ ᱜᱮ ᱱᱟᱦᱟᱜ ᱚᱸᱰᱮ ᱫᱚ ᱵᱤᱞᱤ ᱫᱚᱦᱚ ᱠᱟᱛᱮ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱟᱨ ᱚᱸᱰᱮ ᱜᱮ ᱜᱟᱹᱭ ᱠᱚ ᱟᱠᱚ ᱟᱹᱛᱩ ᱫᱤᱥᱚᱢ ᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ᱾ ᱚᱱᱟ ᱜᱮ ᱱᱟᱦᱟᱜ ᱥᱤᱨᱟᱹ ᱨᱮᱭᱟᱜ ᱯᱟᱨᱟᱵᱽ ᱜᱮ ᱥᱚᱨᱦᱟᱭ ᱯᱟᱨᱟᱵᱽ᱾ ᱥᱚᱨᱦᱟᱭ ᱡᱟᱦᱟᱸ ᱯᱟᱨᱟᱵᱽ ᱢᱮᱱᱟᱜᱼᱟ, ᱦᱟᱹᱛᱤ ᱞᱮᱠᱟᱱ ᱯᱟᱨᱟᱵᱽ, ᱥᱚᱨᱦᱟᱭ ᱥᱟᱞᱟᱜ ᱪᱮ ᱛᱮᱦᱮᱧ ᱥᱚᱨᱦᱟᱭ ᱯᱟᱨᱟᱵᱽ ᱥᱟᱞᱟᱜ ᱥᱟᱱᱛᱟᱲ ᱥᱟᱶᱛᱟ ᱚᱠᱟ ᱞᱮᱠᱟ ᱱᱟᱜᱟᱢ ᱛᱚᱞ ᱢᱮᱱᱟᱜᱼᱟ? ᱥᱚᱨᱦᱟᱭ ᱫᱚ ᱱᱟᱦᱟᱜ ᱚᱱᱮ ᱥᱤᱨᱟᱹ ᱨᱮᱭᱟᱜ ᱯᱟᱨᱟᱵᱽ ᱜᱮ ᱱᱟᱦᱟᱜ ᱟᱵᱚ ᱢᱟ ᱥᱚᱨᱦᱟᱭ ᱢᱟᱵᱚᱱ ᱢᱟᱱᱟᱣᱮᱫᱼᱟ᱾ ᱟᱫᱚ ᱩᱱᱤ ᱜᱮ ᱱᱟᱦᱟᱜ ᱟᱵᱚ ᱫᱚ ᱜᱟᱹᱭ ᱜᱮ ᱤᱱᱟᱹ ᱦᱤᱞᱳᱜ ᱫᱚ ᱟᱵᱚ ᱱᱟᱦᱟᱜ ᱵᱚᱱ ᱩᱱᱤ ᱵᱚᱸᱜᱟ ᱞᱮᱠᱟ ᱵᱚᱱ ᱢᱟᱱᱟᱣᱮ ᱠᱟᱱᱟ᱾ ᱢᱟᱱᱟᱣᱮ ᱠᱟᱱᱟ, ᱵᱚᱸᱜᱟ ᱞᱮᱠᱟ ᱵᱚᱱ ᱥᱮᱵᱟᱭᱮ ᱠᱟᱱᱟ᱾ ᱱᱚᱣᱟ ᱫᱤᱱ ᱨᱮ ᱟᱭᱢᱟ ᱪᱤᱛᱟᱹᱨ ᱦᱤᱡᱩᱜᱚᱜᱼᱟ᱾ ᱛᱮᱦᱮᱧ ᱥᱚᱨᱦᱟᱭ ᱯᱟᱨᱟᱵᱽ ᱥᱟᱞᱟᱜ ᱠᱟᱹᱞᱤ ᱯᱩᱡᱟᱹ, ᱢᱮᱱᱫᱚ ᱪᱷᱟᱹᱛᱤᱠ ᱠᱚᱣᱟᱜ ᱥᱮ ᱦᱤᱱᱫᱩ ᱫᱷᱚᱨᱚᱢ ᱨᱮ ᱛᱮᱦᱮᱧ ᱢᱟᱱᱟᱣ ᱵᱟᱛᱟᱣᱮᱫ, ᱛᱮᱦᱮᱧ ᱥᱤᱠᱠᱷᱤᱛ ᱡᱩᱣᱟᱹᱱ ᱚᱞᱚᱜ ᱠᱚᱲᱟ ᱠᱩᱲᱤ ᱠᱚ, ᱵᱟᱝᱠᱷᱟᱱ ᱪᱟᱹᱠᱨᱤ ᱵᱟᱹᱠᱨᱤ ᱠᱟᱛᱮ ᱡᱟᱦᱟᱸ ᱪᱟᱹᱠᱨᱤ ᱡᱤᱣᱤᱭᱟᱱ ᱦᱚᱲ ᱠᱚ, ᱛᱮᱦᱮᱧ ᱱᱚᱣᱟ ᱥᱟᱞᱟᱜ ᱛᱮᱦᱮᱧ ᱥᱤᱠᱠᱷᱤᱛ ᱡᱩᱜᱽ ᱨᱮ ᱱᱚᱝᱠᱟ ᱦᱚᱸ ᱠᱚᱢᱯᱮᱨᱤᱡᱮᱥᱚᱱ ᱧᱮᱞᱚᱜᱚᱜᱼᱟ, ᱵᱟᱝᱠᱷᱟᱱ ᱱᱚᱝᱠᱟ ᱛᱩᱞᱚᱱᱟ ᱧᱮᱞᱚᱜᱚᱜᱼᱟ᱾ ᱢᱮᱱᱫᱚ ᱡᱚᱠᱷᱟ ᱡᱟᱹᱱᱤᱡ ᱡᱟᱦᱟᱸ ᱠᱚ ᱡᱚᱠᱷᱟᱭᱟ, ᱛᱮᱦᱮᱧ ᱥᱚᱨᱦᱟᱭ ᱡᱟᱦᱟᱸ ᱠᱟᱱᱟ, ᱛᱮᱦᱮᱧ ᱠᱟᱹᱞᱤ ᱯᱩᱡᱟᱹ, ᱚᱱᱟ ᱫᱚ ᱩᱱᱤ ᱠᱟᱹᱞᱤ ᱯᱩᱡᱟᱹ ᱫᱚ ᱩᱱᱤ ᱫᱚᱭ ᱟᱞᱟᱜᱽ ᱜᱮᱭᱟ, ᱟᱨ ᱟᱵᱚᱭᱤᱡ ᱱᱚᱣᱟ ᱥᱚᱨᱦᱟᱭ ᱫᱚᱭ ᱟᱞᱟᱜᱽ ᱜᱮᱭᱟ᱾ ᱟᱫᱚ ᱱᱚᱝᱠᱟ ᱟᱵᱚᱣᱟᱜ ᱢᱤᱫᱴᱟᱝ ᱧᱮᱞ ᱢᱮ, ᱟᱵᱚ ᱡᱟᱦᱟᱸ ᱡᱟᱭᱜᱟ ᱨᱮᱵᱚᱱ ᱛᱟᱦᱮᱱ ᱠᱟᱱᱟ, ᱡᱩᱫᱤ ᱫᱤᱠᱩ ᱯᱩᱥᱤ ᱠᱚ ᱥᱟᱸᱜᱮᱭᱮᱱᱟ, ᱚᱱᱟ ᱡᱟᱭᱜᱟ ᱵᱟᱹᱜᱤ ᱠᱟᱛᱮ ᱟᱵᱚ ᱵᱚᱱ ᱥᱟᱦᱟᱜ, ᱟᱵᱚᱣᱟᱜ ᱢᱤᱫᱴᱟᱝ ᱚᱱᱟ ᱱᱤᱛᱤ ᱢᱮᱱᱟᱜᱼᱟ᱾ ᱦᱳᱭᱛᱳ ᱟᱵᱚᱨᱮᱱ ᱟᱹᱫᱤᱵᱟᱹᱥᱤ ᱠᱚᱦᱚᱸ ᱚᱱᱟ ᱩᱭᱦᱟᱹᱨ ᱠᱟᱛᱮ ᱜᱮ ᱟᱢᱵᱟᱵᱟᱹᱥᱭᱟᱹ ᱠᱷᱚᱱ ᱵᱚᱱ ᱥᱟᱦᱟᱜ ᱠᱟᱱᱟ, ᱡᱮᱦᱮᱛᱩ ᱟᱠᱚ ᱠᱚ ᱵᱚᱸᱜᱟᱜ ᱠᱟᱱᱟ ᱟᱢᱵᱟᱵᱟᱹᱥᱭᱟᱹ ᱨᱮ᱾ ᱟᱵᱚᱣᱟᱜ ᱢᱤᱫᱴᱟᱝ ᱚᱱᱠᱟᱜᱮ ᱩᱭᱦᱟᱹᱨ ᱛᱟᱵᱚᱱ ᱵᱚᱫᱚᱞᱚᱜ ᱠᱟᱱᱟ᱾ ᱩᱱ ᱡᱚᱦᱚᱜ ᱢᱟ ᱟᱠᱚ ᱠᱚ ᱥᱚᱨᱦᱟᱭᱚᱜ ᱠᱟᱱᱟ, ᱟᱠᱚ ᱠᱚ ᱮᱱᱠᱷᱟᱱ ᱟᱵᱚ ᱵᱷᱮᱜᱟᱨ ᱫᱤᱱ ᱨᱮᱵᱚᱱ ᱥᱚᱨᱦᱟᱭᱚᱜᱼᱟ᱾ ᱵᱷᱮᱜᱟᱨ ᱫᱤᱱ ᱨᱮᱵᱚᱱ ᱥᱚᱨᱦᱟᱭᱚᱜᱼᱟ, ᱱᱚᱝᱠᱟ ᱦᱚᱸ ᱦᱚᱭᱛᱳ ᱦᱩᱭ ᱫᱟᱲᱮᱭᱟᱜᱼᱟ᱾ ᱟᱨ ᱟᱹᱰᱤᱜᱟᱱ ᱡᱟᱭᱜᱟ ᱨᱮ ᱧᱮᱞᱚᱜᱼᱟ, ᱥᱤᱢᱟᱹ ᱥᱟᱲᱮ ᱵᱚᱸᱜᱟ ᱫᱚ ᱟᱵᱚᱨᱮᱱ ᱜᱮᱠᱚ ᱛᱟᱦᱮᱸ ᱠᱟᱱᱟ᱾ ᱡᱮ ᱡᱟᱦᱟᱸ ᱨᱮᱵᱚᱱ ᱢᱮᱱᱟ, ᱚᱱᱟ ᱦᱚᱨ ᱫᱷᱟᱨᱮ ᱨᱮ ᱚᱸᱰᱮ ᱵᱚᱲᱟᱢ ᱢᱮᱱᱟᱭᱟ, ᱚᱸᱰᱮ ᱫᱚ ᱱᱚᱝᱠᱟᱱ ᱥᱤᱢᱟᱹ ᱥᱟᱲᱮ ᱢᱤᱫᱴᱟᱝ ᱵᱚᱸᱜᱟ ᱢᱮᱱᱟᱭᱟ᱾ ᱤᱠᱷᱟᱹᱱ ᱚᱱᱠᱟᱱ ᱡᱟᱭᱜᱟ ᱠᱚᱨᱮ ᱦᱚᱸ ᱟᱵᱚᱨᱮᱱ ᱟᱹᱜᱤᱞ ᱦᱟᱯᱲᱟᱢ ᱠᱚ ᱚᱱᱟ ᱠᱚᱨᱮ ᱠᱚ ᱥᱮᱵᱟ ᱫᱮᱵᱟ ᱟᱹᱜᱩ ᱞᱮᱫ ᱛᱟᱦᱮᱸᱫ᱾ ᱤᱠᱷᱟᱹᱱ ᱚᱱᱠᱟᱱ ᱡᱟᱭᱜᱟ ᱨᱮᱦᱚᱸ ᱢᱚᱱᱫᱤᱨ ᱡᱩᱫᱤ ᱢᱤᱫ ᱫᱷᱟᱣ ᱵᱮᱱᱟᱣ ᱮᱱᱟ, ᱟᱫᱚ ᱚᱱᱟ ᱡᱟᱭᱜᱟ ᱫᱚ ᱟᱵᱚ ᱫᱚ ᱟᱵᱚᱣᱟᱜ ᱫᱚ ᱵᱟᱝ ᱠᱟᱱᱟ ᱢᱮᱱᱛᱮ ᱜᱮᱵᱚᱱ ᱢᱮᱱᱮᱫᱼᱟ᱾ ᱥᱚᱨᱦᱟᱭ ᱯᱟᱨᱟᱵᱽ ᱨᱮ ᱡᱟᱦᱟᱸ ᱜᱚᱰ ᱵᱚᱸᱜᱟ ᱨᱮᱱᱟᱜ ᱪᱤᱛᱟᱹᱨ ᱥᱤᱫᱷᱟᱹ ᱵᱚᱱ ᱧᱮᱞ ᱛᱟᱦᱮᱱ, ᱟᱭᱢᱟ ᱡᱟᱭᱜᱟ ᱨᱮ ᱱᱚᱣᱟ ᱱᱤᱛ ᱫᱷᱟᱹᱨᱤᱡ ᱦᱚᱸ ᱢᱟᱱᱟᱣ ᱵᱟᱛᱟᱣ ᱧᱮᱞᱚᱜᱚᱜ ᱠᱟᱱᱟ᱾ ᱛᱮᱦᱮᱧ ᱜᱚᱰ ᱵᱚᱸᱜᱟ ᱨᱮ ᱚᱱᱠᱟᱱ ᱪᱮᱫ ᱡᱤᱱᱤᱥ ᱢᱮᱱᱟᱜᱼᱟ, ᱛᱮᱦᱮᱧ ᱟᱵᱚ ᱟᱭᱢᱟ ᱡᱟᱭᱜᱟ ᱨᱮ ᱜᱚᱰ ᱵᱚᱱ ᱵᱚᱸᱜᱟᱭᱟ? ᱪᱮᱫᱟᱜ ᱜᱚᱰ ᱵᱚᱱ ᱵᱚᱸᱜᱟᱭᱟ? ᱜᱚᱰ ᱵᱚᱸᱜᱟ ᱢᱟ ᱱᱟᱦᱟᱜ ᱚᱱᱮᱧ ᱢᱮᱱ ᱠᱮᱫ, ᱚᱱᱟ ᱫᱚ ᱟᱠᱚ ᱟᱹᱛᱩ ᱫᱤᱥᱚᱢ ᱜᱮ ᱱᱟᱦᱟᱜ ᱜᱟᱹᱭ ᱠᱚᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ᱾ ᱚᱸᱰᱮ ᱫᱚ ᱦᱤᱦᱤᱲᱤ ᱢᱮᱱᱛᱮ ᱵᱚᱱ ᱵᱮᱱᱟᱣᱮᱫ᱾ ᱡᱟᱦᱟᱸ ᱟᱫ ᱥᱟᱹᱨᱤ ᱟᱠᱟᱱ ᱦᱤᱦᱤᱲᱤ ᱡᱟᱦᱟᱸ ᱵᱟᱝ ᱵᱚᱱ ᱵᱟᱲᱟᱭᱟ, ᱢᱮᱱᱠᱷᱟᱱ ᱡᱟᱦᱟᱸ ᱡᱟᱭᱜᱟ ᱨᱮ ᱜᱚᱰ ᱵᱚᱱ ᱵᱚᱸᱜᱟᱭᱟ, ᱚᱱᱟ ᱢᱮᱱᱛᱮ ᱵᱚᱱ ᱚᱱᱟ ᱫᱚ ᱦᱤᱦᱤᱲᱤ ᱢᱮᱱᱛᱮ ᱵᱚᱱ ᱵᱮᱱᱟᱣᱮᱫ᱾ ᱚᱱᱟ ᱨᱮᱜᱮ ᱚᱸᱰᱮ ᱵᱤᱞᱤ ᱫᱚᱦᱚ ᱠᱟᱛᱮ ᱜᱮ ᱟᱵᱚ ᱫᱚ ᱵᱚᱱ ᱵᱟᱲᱟᱭᱟ, ᱳ ᱵᱚᱞᱟ ᱡᱤᱣᱤ ᱡᱤᱵᱚᱱ ᱠᱚ ᱱᱚᱣᱟ ᱦᱤᱦᱤᱲᱤ ᱨᱮᱫᱚ ᱠᱚ ᱡᱚᱱᱚᱢ ᱞᱮᱱᱟ᱾ ᱱᱚᱣᱟ ᱟᱵᱚ ᱫᱷᱟᱹᱨᱛᱤ ᱜᱮ ᱢᱟᱲᱟᱝ ᱫᱚ ᱵᱚᱸᱜᱟ ᱵᱩᱨᱩᱣᱟᱜ ᱨᱟᱡᱽ ᱪᱟᱹᱞᱩ ᱞᱮᱱᱟ᱾ ᱵᱚᱸᱜᱟ ᱵᱩᱨᱩ ᱥᱤᱨᱡᱚᱱ ᱡᱚᱠᱷᱚᱱ ᱠᱚ ᱵᱮᱱᱟᱣ ᱠᱮᱜᱼᱟ ᱫᱷᱟᱹᱨᱛᱤ ᱨᱮ, ᱢᱟᱲᱟᱝ ᱫᱚ ᱚᱵᱚᱞᱟ ᱡᱤᱣᱤ ᱡᱤᱵᱚᱱ ᱠᱚ ᱥᱤᱨᱡᱚᱱ ᱞᱮᱫ ᱠᱚ ᱛᱟᱦᱮᱸᱫ, ᱡᱟᱦᱟᱸ ᱱᱩᱠᱩ ᱟᱵᱚ ᱰᱟᱝᱨᱤ ᱠᱟᱰᱟ ᱯᱚᱥᱩ, ᱰᱟᱝᱨᱤ ᱠᱟᱰᱟ ᱠᱚ ᱡᱟᱦᱟᱸᱭ ᱢᱮᱱᱟᱜ ᱠᱚᱣᱟ ᱱᱩᱠᱩ, ᱩᱱᱠᱩ ᱢᱟᱹᱫᱽ ᱨᱮᱜᱮ ᱟᱵᱚ ᱢᱟᱹᱱᱢᱤ ᱫᱚ ᱥᱤᱨᱡᱚᱱ ᱠᱚ ᱮᱢᱟᱫ ᱵᱚᱱᱟ᱾ ᱚᱱᱟ ᱨᱮᱜᱮ ᱢᱮᱱ ᱦᱚᱸᱠᱚ ᱢᱮᱱᱟ, ᱦᱤᱦᱤᱲᱤ ᱯᱤᱯᱤᱲᱤ ᱨᱮ ᱢᱟᱹᱱᱢᱤ ᱵᱚ ᱥᱤᱨᱡᱚᱱ ᱮᱱᱟ ᱢᱮᱱᱛᱮ᱾ ᱤᱠᱷᱟᱹᱱ ᱟᱵᱚᱣᱟᱜ ᱨᱟᱡᱽ ᱛᱤᱱ ᱡᱚᱦᱚᱜ ᱟᱵᱚ ᱵᱚᱱ ᱡᱚᱱᱚᱢᱮᱱᱟ, ᱟᱵᱚᱣᱟᱜ ᱨᱟᱡᱽ ᱵᱤᱫᱟᱹᱞ ᱨᱮᱫᱚ ᱱᱚᱣᱟ ᱜᱮ ᱯᱤᱯᱤᱲᱤᱭᱟ᱾ ᱟᱫᱚ ᱚᱱᱮ ᱡᱟᱦᱟᱸ ᱨᱮ ᱜᱚᱴ ᱵᱚᱱ ᱵᱚᱸᱜᱟᱭᱮᱜᱼᱟ, ᱚᱸᱰᱮ ᱫᱚ ᱵᱤᱞᱤ ᱫᱚᱦᱚ ᱠᱟᱛᱮ ᱚᱸᱰᱮ ᱜᱮ ᱦᱤᱦᱤᱲᱤ ᱢᱮᱱᱛᱮ ᱫᱚᱵᱚᱱ ᱵᱮᱱᱟᱣᱮᱜᱼᱟ ᱟᱨ ᱟᱠᱚ ᱟᱹᱛᱩ ᱫᱤᱥᱚᱢ ᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ᱾ ᱥᱚᱨᱦᱟᱭ ᱯᱟᱨᱟᱵᱽ ᱢᱟᱱᱟᱣ ᱵᱟᱛᱟᱣ ᱢᱮᱱᱫᱚ ᱦᱟᱹᱛᱤ ᱞᱮᱠᱟᱱ ᱯᱟᱨᱟᱵᱽ ᱡᱟᱦᱟᱸ ᱵᱚᱱ ᱞᱟᱹᱭᱟ, 5 ᱫᱤᱱ ᱵᱚᱱ ᱢᱟᱱᱟᱣ ᱵᱟᱛᱟᱣᱟ᱾ ᱦᱳᱭ᱾ 5 ᱫᱤᱱ ᱫᱚ ᱚᱠᱟ ᱚᱠᱟ ᱠᱚᱵᱚᱱ ᱢᱟᱱᱟᱣ ᱵᱟᱛᱟᱣᱟ? ᱱᱤᱛ ᱫᱷᱟᱹᱨᱤᱡ ᱫᱚ ᱟᱭᱢᱟ ᱡᱟᱭᱜᱟ ᱨᱮ ᱢᱤᱫ ᱫᱤᱱ ᱪᱤᱛᱟᱹᱨ ᱯᱟᱨᱟᱵᱽ ᱧᱮᱞᱚᱜᱚᱜᱼᱟ, ᱢᱤᱫ ᱫᱤᱱ ᱨᱮ ᱥᱚᱨᱦᱟᱭ ᱠᱚ ᱯᱟᱨᱟᱵᱚᱜᱼᱟ᱾ ᱟᱭᱢᱟ ᱡᱟᱭᱜᱟ ᱨᱮ ᱪᱤᱛᱟᱹᱨ ᱱᱚᱝᱠᱟ ᱧᱮᱞ ᱠᱟᱱᱟ, ᱵᱟᱨᱥᱤᱧ ᱠᱚ ᱥᱚᱨᱦᱟᱭ᱾ ᱪᱮ 5 ᱫᱤᱱ ᱫᱚ ᱪᱮᱫ ᱞᱮᱠᱟ ᱠᱚ ᱥᱚᱨᱦᱟᱭ? ᱪᱮᱫ ᱪᱮᱫ ᱠᱚ? ᱢᱟᱲᱟᱝ ᱦᱤᱞᱳᱜ ᱢᱟ ᱱᱟᱦᱟᱜ ᱵᱚᱱ ᱜᱚᱴ ᱵᱚᱸᱜᱟᱭᱮᱜᱼᱟ᱾ ᱜᱚᱴ ᱵᱚᱸᱜᱟ ᱫᱚᱥᱟᱨ ᱦᱤᱞᱳᱜ ᱢᱟᱹᱡᱷᱤ ᱯᱟᱨᱟᱱᱤᱠ ᱠᱚ ᱱᱟᱦᱟᱜ ᱩᱱᱠᱩ ᱢᱟᱲᱟᱝ ᱦᱤᱞᱳᱜ ᱠᱚ ᱛᱚᱞᱮᱫ ᱠᱚᱣᱟ᱾ ᱫᱚᱥᱟᱨ ᱦᱤᱞᱳᱜ ᱢᱟ ᱱᱚᱜᱼᱚᱭ ᱟᱵᱚᱣᱟᱜ ᱫᱚᱥᱟᱨ ᱦᱤᱞᱳᱜ ᱠᱷᱟᱱ ᱜᱮ ᱟᱹᱛᱩ ᱡᱟᱠ ᱱᱟᱦᱟᱜ ᱵᱚᱱ ᱠᱷᱩᱱᱴᱟᱹᱣᱮᱫ ᱠᱚᱣᱟ᱾ ᱟᱨᱦᱚᱸ ᱛᱟᱵᱚᱱ ᱛᱟᱦᱮᱸᱭᱮᱱᱟ ᱱᱚᱜᱼᱚᱭ ᱰᱟᱱᱴᱟ ᱮᱱᱮᱡ ᱠᱚ ᱛᱟᱦᱮᱱ ᱠᱟᱱᱟ, ᱟᱨᱦᱚᱸ ᱡᱟᱡᱽᱞᱮ ᱛᱟᱵᱚᱱ ᱛᱟᱦᱮᱱ ᱠᱟᱱᱟ᱾ ᱟᱫᱚ ᱜᱚᱢᱠᱮ, ᱛᱮᱦᱮᱧ ᱱᱚᱣᱟ ᱯᱟᱨᱟᱵᱽ ᱨᱮᱜᱮ ᱜᱟᱹᱭ ᱫᱟᱬᱟᱱ ᱨᱮᱱᱟᱜ ᱢᱤᱫᱴᱟᱝ ᱪᱤᱛᱟᱹᱨ ᱧᱮᱞᱚᱜᱼᱟ᱾ ᱦᱳᱭ᱾ ᱜᱟᱹᱭ ᱫᱚ ᱪᱮᱫᱟᱜ ᱵᱚᱱ ᱫᱟᱬᱟᱱᱟ? ᱟᱫᱚ ᱜᱟᱹᱭ ᱫᱟᱬᱟ ᱫᱚ ᱱᱟᱦᱟᱜ ᱩᱱᱤ ᱢᱤᱫᱴᱟᱝ, ᱚᱱᱟ ᱫᱚ ᱩᱱᱤ ᱵᱚᱱ, ᱚᱱᱟ ᱫᱚ ᱥᱟᱨᱦᱟᱣ ᱨᱮᱭᱟᱜ ᱡᱤᱱᱤᱥ ᱠᱟᱱᱟ, ᱢᱟᱱᱮ ᱵᱚᱱ ᱢᱮᱱᱟ, ᱚᱲᱟᱜ ᱡᱟᱦᱟᱱᱟᱜ᱾ ᱳᱭ ᱡᱟᱦᱟᱸ ᱵᱚᱱ ᱚᱬᱦᱮ ᱠᱟᱱᱟ, ᱚᱠᱚᱭ ᱵᱚᱸᱜᱟ ᱵᱩᱨᱩ ᱵᱚᱱ ᱚᱬᱦᱮ ᱠᱚ ᱞᱮᱠᱟ, ᱩᱱᱤ ᱟᱡ ᱧᱩᱛᱩᱢ ᱛᱮ ᱢᱤᱫᱴᱟᱝ ᱵᱚᱱ ᱟᱡ ᱵᱚᱱ ᱟᱸᱡᱚᱢᱟᱭ ᱠᱟᱱᱟ, ᱟᱵᱚᱣᱟᱜ ᱟᱡ ᱪᱮᱛᱟᱱ ᱨᱮ ᱛᱤᱱᱟᱹᱜ ᱛᱟᱵᱚᱱ ᱜᱚᱨᱚᱡᱽ ᱫᱩᱞᱟᱹᱲ ᱢᱮᱱᱟᱜᱼᱟ, ᱚᱱᱮ ᱚᱱᱟ ᱤᱫᱤ ᱠᱟᱛᱮ ᱜᱮ ᱱᱟᱦᱟᱜ ᱚᱱᱟ ᱜᱟᱹᱭ ᱫᱚᱵᱚᱱ ᱫᱟᱬᱟ ᱟᱭ ᱠᱟᱱᱟ᱾ ᱟᱫᱚ ᱱᱚᱜᱼᱚᱭ ᱱᱟᱦᱟᱜ ᱠᱷᱩᱱᱴᱟᱹᱣ ᱢᱟᱵᱚᱱ ᱠᱷᱩᱱᱴᱟᱹᱣᱮᱫ ᱠᱚᱜᱮᱭᱟ᱾ ᱟᱫᱚ ᱟᱞᱮᱭᱟᱜ ᱵᱟᱲᱟᱭ ᱞᱮᱠᱟᱛᱮ ᱟᱨ ᱟᱞᱮᱨᱮᱱ ᱡᱟᱦᱟᱸᱭ ᱠᱚ ᱱᱟᱦᱟᱜ ᱠᱚ ᱞᱟᱹᱭ ᱟᱠᱟᱫ ᱞᱮᱭᱟ, ᱩᱱᱠᱩᱣᱟᱜ ᱞᱟᱹᱭ ᱞᱮᱠᱟᱛᱮ, ᱱᱩᱠᱩ ᱫᱚ ᱢᱟᱲᱟᱝ ᱦᱤᱞᱳᱜ ᱠᱷᱟᱱ ᱜᱮ ᱧᱮᱞ ᱢᱮ ᱵᱚᱸᱜᱟ ᱵᱟᱨᱟᱵᱟᱨᱤ ᱵᱚᱱ ᱥᱮᱵᱟ ᱫᱮᱵᱟᱭᱮᱫ ᱠᱚᱣᱟ᱾ ᱫᱚᱥᱟᱨ ᱦᱤᱞᱳᱜ ᱠᱷᱟᱱ ᱜᱮ ᱟᱨᱦᱚᱸ ᱵᱚᱱ ᱠᱷᱩᱱᱴᱟᱹᱣᱮᱫ ᱠᱚᱣᱟ᱾ ᱠᱷᱩᱱᱴᱟᱹᱣ ᱪᱟᱨᱦᱟᱣ ᱡᱟᱦᱟᱸ᱾ ᱦᱳᱭ, ᱪᱟᱨᱦᱟᱣᱮᱫ ᱠᱚᱣᱟ ᱵᱚᱱ᱾ ᱟᱫᱚ ᱱᱚᱣᱟ ᱪᱟᱨᱦᱟᱣ ᱟᱨ ᱥᱟᱨᱦᱟᱣ ᱨᱮᱭᱟᱜ ᱫᱚ ᱯᱷᱚᱨᱚᱠ ᱫᱚ ᱟᱞᱟᱜᱽ ᱟᱞᱟᱜᱽ ᱜᱮᱭᱟ᱾ ᱢᱟᱲᱟᱝ ᱦᱤᱞᱳᱜ ᱫᱚᱵᱚᱱ ᱥᱟᱨᱦᱟᱣᱮᱫ ᱠᱚᱣᱟ, ᱫᱚᱥᱟᱨ ᱦᱤᱞᱳᱜ ᱫᱚᱵᱚᱱ ᱪᱟᱨᱦᱟᱣᱮᱫ ᱠᱚᱣᱟ᱾ ᱪᱮᱫᱟᱜ ᱪᱮ ᱱᱩᱠᱩ ᱫᱚ ᱚᱵᱚᱞᱟ ᱡᱤᱣᱤ ᱡᱤᱵᱚᱱ ᱠᱟᱱᱟ ᱠᱚ ᱟᱨ ᱱᱩᱠᱩ ᱫᱚ ᱟᱭᱳᱼᱵᱟᱵᱟ ᱵᱚᱭᱦᱟ ᱵᱟᱠᱚ ᱴᱷᱤᱯᱤᱠᱟᱹᱜᱼᱟ᱾ ᱱᱩᱠᱩ ᱫᱚ ᱟᱠᱚ ᱚᱠᱟ ᱞᱮᱠᱟ ᱠᱚ ᱢᱚᱱᱮᱭᱟ, ᱚᱱᱠᱟ ᱜᱮ ᱵᱚᱭᱦᱟ ᱢᱤᱥᱨᱟ ᱵᱟᱠᱚ ᱛᱟᱦᱮᱱᱟ᱾ ᱚᱱᱮ ᱚᱱᱟ ᱤᱫᱤ ᱠᱟᱛᱮ ᱜᱮ ᱱᱩᱠᱩ ᱵᱟᱠᱚ ᱵᱩᱡᱷᱟᱹᱣ ᱤᱫᱤ ᱠᱟᱛᱮ ᱜᱮ ᱱᱩᱠᱩ ᱚᱵᱚᱞᱟ, ᱚᱱᱟ ᱤᱫᱤ ᱠᱟᱛᱮ ᱜᱮ ᱢᱟᱲᱟᱝ ᱦᱤᱞᱳᱜ ᱵᱚᱱ ᱥᱟᱨᱦᱟᱣᱮᱫ ᱠᱚ ᱨᱮᱦᱚᱸ ᱟᱨᱦᱚᱸ ᱵᱚᱱ ᱪᱟᱨᱦᱟᱣ ᱨᱩᱣᱟᱹᱲᱮᱫ ᱠᱚᱣᱟ᱾ ᱟᱫᱚ ᱜᱚᱢᱠᱮ, ᱢᱟᱥᱮ ᱛᱮᱦᱮᱧ ᱱᱚᱣᱟ ᱥᱚᱨᱦᱟᱭ ᱯᱟᱨᱟᱵᱽ ᱨᱮᱱᱟᱜ ᱠᱷᱟᱴᱚ ᱫᱷᱟᱨᱟ ᱥᱮᱨᱮᱧ ᱛᱟᱞᱟᱛᱮ ᱠᱷᱟᱴᱚ ᱫᱷᱟᱨᱟ ᱵᱤᱱ ᱥᱮᱨᱮᱧ ᱨᱟᱦᱟ ᱨᱟᱥᱟ ᱵᱤᱱ ᱟᱹᱲᱛᱤ ᱧᱚᱜᱟ᱾ ᱥᱤᱧ ᱪᱟᱸᱫᱚ ᱡᱤᱨᱤᱦᱤᱨᱤ ᱧᱤᱫᱟᱹ ᱪᱟᱸᱫᱚ ᱟᱢᱵᱟᱵᱟᱹᱥᱭᱟᱹ ᱛᱮᱦᱮᱧ ᱫᱤᱱ ᱨᱮ ᱜᱟᱹᱭ ᱫᱚᱭ ᱡᱟᱱᱟᱢ ᱞᱮᱱᱟ᱾ ᱩᱭ ᱨᱮ ᱨᱮ ᱨᱮ, ᱛᱮᱦᱮᱧ ᱫᱤᱱ ᱨᱮ ᱜᱟᱹᱭ ᱫᱚᱭ ᱡᱟᱱᱟᱢ